ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱤᱨᱮᱱ ᱴᱩᱰᱩ ᱜᱚᱢᱠᱮᱭᱟᱜ ᱚᱞ ᱠᱟᱹᱦᱱᱤ ᱥᱤᱢᱟᱹ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱥᱤᱢᱟᱹ᱾ ᱵᱟᱲᱮ ᱜᱷᱩᱴᱩ ᱟᱛᱳ ᱨᱤᱱᱤᱡ ᱨᱟᱜᱽᱫᱟ ᱦᱟᱲᱟᱢ ᱨᱤᱱ ᱵᱟᱨᱭᱟ ᱦᱚᱯᱚᱱ ᱢᱩᱫᱽᱨᱮ ᱢᱟᱱᱩ ᱟᱨ ᱯᱟᱱᱩ᱾ ᱢᱟᱨᱟᱝ ᱵᱟᱹᱵᱩ ᱢᱟᱱᱩ ᱫᱚᱭ ᱦᱟᱨᱟ ᱟᱠᱟᱱ ᱢᱩᱫᱽᱨᱮ ᱯᱟᱱᱩ ᱫᱚᱭ ᱦᱩᱰᱤᱧ ᱜᱮᱭᱟ᱾ ᱚᱱᱟᱛᱮ ᱯᱟᱱᱩ ᱦᱩᱭᱩᱜ ᱛᱟᱭᱚᱢ ᱜᱮ ᱟᱡ ᱟᱭᱳ ᱫᱚᱭ ᱦᱟᱱᱟ ᱯᱩᱨᱤᱭᱮᱱᱟ᱾ ᱠᱷᱟᱱ ᱟᱹᱰᱤ ᱠᱚᱥᱴᱚ ᱥᱟᱦᱟᱣ ᱠᱟᱛᱮ ᱨᱟᱜᱽᱫᱟ ᱦᱟᱲᱟᱢ ᱫᱚ ᱯᱟᱱᱩᱭ ᱦᱟᱨᱟ ᱵᱩᱨᱩ ᱞᱮᱫᱮᱭᱟ᱾ ᱦᱩᱰᱤᱧ ᱥᱚᱝᱥᱟᱨ ᱠᱟᱹᱢᱤ ᱠᱟᱛᱮ ᱟᱨᱡᱟᱣ ᱠᱩᱲᱟᱹᱣ ᱠᱟᱛᱮ ᱜᱮ ᱱᱟᱥᱮᱱᱟᱜ ᱯᱟᱲᱦᱟᱣ ᱫᱚᱭ ᱥᱮᱬᱟ ᱦᱚᱪᱚ ᱞᱮᱫ ᱠᱤᱱᱟ᱾ ᱨᱟᱜᱽᱫᱟ ᱦᱟᱲᱟᱢᱟᱜ ᱠᱟᱛᱷᱟ ᱞᱮᱠᱟᱛᱮ ᱯᱟᱱᱩ ᱜᱮ ᱟᱡᱟᱜ ᱥᱟᱨᱟ ᱨᱮᱭ ᱥᱮᱸᱜᱮᱞᱟ᱾ ᱚᱱᱟᱛᱮ ᱵᱟᱲᱜᱮ ᱦᱟᱥᱟ ᱨᱮᱱᱟᱜ 2 ᱠᱟᱴᱷᱟ ᱵᱮᱥᱤ ᱚᱞ ᱦᱚᱴᱚ ᱟᱠᱟᱣᱫᱮᱭᱟ᱾ ᱛᱤᱥ ᱥᱮᱫᱟᱭ ᱨᱮ ᱪᱚ ᱨᱟᱜᱽᱫᱟ ᱦᱟᱲᱟᱢ ᱢᱤᱫᱴᱟᱝ ᱢᱩᱱᱜᱟᱹ ᱫᱟᱨᱮᱭ ᱨᱚᱦᱚᱭ ᱞᱮᱫᱟ᱾ ᱵᱟᱱᱟ ᱦᱚᱲᱮ ᱵᱟᱹᱦᱩᱣᱟᱫ ᱠᱤᱱ ᱠᱷᱟᱱ ᱵᱟᱨ ᱦᱚᱲ ᱞᱟᱹᱜᱤᱫ ᱵᱟᱨᱭᱟ ᱚᱲᱟᱜ ᱮ ᱵᱮᱱᱟᱣᱟᱫ ᱠᱤᱱᱟ᱾ ᱜᱩᱡᱩᱜ ᱢᱟᱲᱟᱝ ᱵᱟᱱᱟᱨ ᱵᱚᱭᱦᱟ ᱦᱚᱦᱚ ᱥᱩᱨ ᱠᱟᱛᱮ ᱢᱮᱛᱟᱫ ᱠᱤᱱ ᱛᱟᱦᱮᱸᱫ, "ᱵᱟᱹᱵᱩ, ᱵᱟᱱᱟ ᱦᱚᱲ ᱜᱮ ᱥᱩᱞᱩᱠ ᱥᱩᱯᱞᱩᱠ ᱛᱮ ᱛᱟᱦᱮᱱ ᱵᱤᱱ᱾ ᱦᱤᱸᱥᱟᱹ ᱞᱮᱱᱠᱷᱟᱱ ᱵᱤᱱ ᱮᱴᱟᱜ ᱵᱟᱹᱭᱨᱤ ᱟᱹᱵᱤᱱ ᱨᱤᱱ ᱟᱹᱵᱤᱱᱟᱜ ᱥᱩᱡᱩᱜ ᱦᱟᱛᱟᱣ ᱠᱟᱛᱮ ᱟᱹᱵᱤᱱᱟᱜ ᱫᱷᱚᱱ ᱫᱩᱨᱤᱵᱽ, ᱢᱮᱨᱚᱢ ᱵᱷᱤᱰᱤ ᱠᱚ ᱮᱲᱮ ᱵᱷᱩᱲᱩᱡ ᱵᱤᱱᱟ᱾" ᱢᱮᱱᱠᱷᱟᱱ ᱨᱟᱜᱽᱫᱟ ᱦᱟᱲᱟᱢ ᱜᱩᱡᱩᱜ ᱛᱟᱭᱚᱢ ᱠᱷᱚᱱ ᱜᱮ ᱟᱹᱠᱤᱱ ᱛᱟᱞᱟᱨᱮ ᱥᱤᱢᱟᱹ ᱤᱫᱤ ᱠᱟᱛᱮ ᱠᱤᱱ ᱠᱷᱮᱸᱜᱟᱭᱮᱱᱟ᱾ ᱵᱷᱟᱹᱭᱟᱹᱛ ᱢᱩᱫᱽᱨᱮ ᱮᱯᱮᱨᱦᱮᱸᱰᱮᱡ ᱪᱟᱢᱠᱤᱭᱮᱱᱟ᱾ ᱟᱹᱠᱤᱱᱟᱜ ᱵᱟᱲᱜᱮ ᱥᱤᱢᱟᱹ ᱠᱷᱚᱱ ᱜᱮ ᱮᱛᱚᱦᱚᱵ ᱛᱟᱹᱠᱤᱱ ᱫᱚ᱾ ᱵᱟᱲᱜᱮ ᱨᱮ ᱢᱮᱱᱟᱜ ᱢᱩᱱᱜᱟᱹ ᱫᱟᱨᱮ ᱨᱮᱱᱟᱜ ᱟᱲᱟᱜ ᱥᱟᱠᱟᱢ ᱡᱚᱢ ᱥᱚᱢᱚᱭ ᱫᱚ ᱡᱟᱦᱟᱸᱭ ᱠᱚ ᱡᱚᱢᱮᱫ, ᱢᱮᱱᱠᱷᱟᱱ ᱡᱚᱠᱷᱚᱱ ᱜᱮ ᱢᱩᱱᱜᱟᱹ ᱥᱩᱴᱤᱜᱼᱟ, ᱩᱱ ᱠᱷᱟᱱ ᱜᱮ ᱵᱚᱭᱦᱟ ᱢᱩᱫᱽᱨᱮ ᱮᱯᱮᱨᱦᱮᱸᱰᱮᱡ ᱵᱤᱥᱤ ᱛᱟᱠᱚᱣᱟ᱾ ᱢᱟᱱᱩ ᱠᱟᱛᱷᱟᱭ ᱟᱡ, ᱯᱟᱱᱩ ᱠᱟᱛᱷᱟᱭ ᱟᱡ ᱮ ᱟᱹᱠᱷᱨᱤᱧᱟ᱾ ᱡᱷᱟᱱᱩ ᱫᱚ ᱟᱨᱦᱚᱸ ᱯᱟᱱᱩ ᱨᱤᱱᱤᱡ ᱮᱨᱟ ᱥᱩᱢᱤ ᱟᱹᱰᱤ ᱡᱟᱹᱞᱤᱢᱟ᱾ ᱦᱚᱧᱦᱟᱨ ᱛᱟᱢ ᱟᱨ ᱡᱟᱦᱟᱸᱭ ᱛᱟᱢ ᱰᱟᱴᱟ ᱜᱮᱨ ᱠᱟᱛᱮᱭ ᱮᱜᱮᱨᱟ᱾ ᱢᱟᱱᱩ ᱵᱩᱰᱷᱤ ᱥᱩᱢᱤ ᱫᱚ ᱩᱱᱟᱹᱜ ᱫᱷᱟᱹᱵᱤᱡ ᱫᱚ ᱵᱟᱝ, ᱚᱱᱟ ᱥᱟᱶᱛᱮ ᱢᱟᱱᱩ ᱦᱚᱸ ᱠᱷᱟᱹᱯᱟᱹᱨᱤ ᱫᱚ ᱩᱱᱟᱹᱜ ᱵᱟᱭ ᱠᱩᱥᱤᱭᱟᱜᱼᱟ᱾ ᱢᱮᱱᱠᱷᱟᱱ ᱯᱟᱱᱩ ᱟᱨ ᱮᱨᱟ ᱥᱩᱢᱤ ᱫᱚ ᱠᱷᱟᱹᱯᱟᱹᱨᱤ ᱫᱚ ᱟᱹᱰᱤ ᱜᱮᱠᱤᱱ ᱡᱩᱞᱩᱢᱟ᱾ ᱩᱱᱤ ᱠᱟᱛᱷᱟᱭ ᱟᱭᱟᱜ ᱥᱤᱭᱟᱹᱲ ᱮᱴᱮᱫ ᱮᱴᱮᱫ ᱛᱮ ᱢᱩᱱᱜᱟᱹ ᱫᱟᱨᱮᱭ ᱮᱴᱮᱫ ᱢᱮᱥᱟᱭᱟ᱾ ᱱᱩᱭ ᱠᱟᱛᱷᱟᱭ ᱢᱩᱱᱜᱟᱹ ᱫᱟᱨᱮᱭ ᱮᱴᱮᱫ ᱢᱮᱥᱟᱭᱟ᱾ ᱱᱚᱝᱠᱟ ᱠᱟᱛᱮ ᱠᱷᱟᱹᱯᱟᱹᱨᱤ ᱫᱚ ᱞᱮᱛᱟᱲ ᱠᱚᱜ ᱛᱟᱹᱠᱤᱱᱟ᱾ ᱟᱛᱳ ᱵᱤᱪᱟᱹᱨ ᱢᱟ ᱦᱮᱸᱜᱮ, ᱱᱚᱣᱟ ᱤᱫᱤ ᱠᱟᱛᱮ ᱯᱚᱧᱪᱟᱭᱮᱛ ᱵᱤᱪᱟᱹᱨ ᱦᱚᱸ ᱵᱟᱝ ᱥᱟᱞᱟ ᱜᱚᱴᱟ ᱟᱠᱟᱱᱟ᱾ ᱠᱟᱛᱷᱟᱡ ᱯᱟᱱᱩ ᱵᱤᱪᱟᱹᱨᱤᱭᱟᱹ ᱠᱚᱣᱟᱜ ᱠᱟᱛᱷᱟ ᱯᱟᱱᱩ ᱮᱠᱟᱞ ᱵᱟᱭ ᱨᱮᱵᱮᱱ ᱥᱟᱹᱨᱤᱜᱼᱟ᱾ ᱵᱚᱪᱷᱚᱨ ᱜᱮ ᱢᱩᱱᱜᱟᱹ ᱡᱚ ᱵᱤᱫᱟᱹᱞ ᱨᱮᱫᱚ ᱠᱷᱟᱹᱯᱟᱹᱨᱤ ᱫᱚ ᱟᱹᱰᱤ ᱪᱮᱛᱟᱱ ᱨᱟᱠᱟᱵ ᱛᱟᱹᱠᱤᱱᱟ᱾ ᱠᱷᱟᱱ ᱯᱟᱱᱩ ᱫᱚ ᱟᱡᱟᱜ ᱟᱥᱠᱟᱨ ᱞᱟᱹᱜᱤᱫ ᱮ ᱢᱩᱱᱜᱟᱹ ᱫᱟᱨᱮ ᱪᱤᱠᱟᱹᱛᱮ ᱦᱩᱭᱩᱜ ᱛᱟᱭᱟ, ᱮᱥᱠᱟᱨ ᱚᱱᱟ ᱨᱮᱱᱟᱜ ᱜᱮᱭ ᱪᱤᱱᱛᱟᱹᱭᱟ᱾ ᱠᱟᱨᱚᱱ ᱯᱨᱚᱛᱛᱮᱠ ᱥᱮᱨᱢᱟ ᱢᱩᱱᱜᱟᱹ ᱥᱩᱴᱤ ᱟᱹᱠᱷᱨᱤᱧ ᱛᱮ ᱠᱚᱢ ᱨᱮᱱᱟᱜ 500 ᱴᱟᱠᱟ ᱛᱚᱭ ᱧᱟᱢ ᱜᱮ᱾ ᱟᱛᱳ ᱵᱤᱪᱟᱹᱨ ᱨᱮᱢᱟ ᱱᱚᱣᱟ ᱦᱚᱸ ᱥᱚᱢᱟᱱ ᱛᱮ ᱵᱷᱟᱜᱽ ᱨᱮᱱᱟᱜ ᱠᱟᱛᱷᱟ ᱠᱚ ᱴᱷᱟᱲᱚ ᱜᱚᱴᱟᱭᱮᱫᱟ᱾ ᱢᱮᱱᱠᱷᱟᱱ ᱯᱟᱱᱩ ᱮᱨᱟ ᱱᱚᱣᱟ ᱠᱟᱛᱷᱟ ᱟᱛᱳ ᱦᱚᱲᱟᱜ ᱢᱤᱫ ᱛᱩᱨᱯᱷᱟᱹ ᱜᱮᱭ ᱢᱚᱱᱮᱭᱮᱫᱟ᱾ ᱠᱷᱟᱱ ᱟᱡᱟᱜ ᱮᱥᱠᱟᱨ ᱞᱟᱹᱜᱤᱫ ᱛᱮ ᱪᱮᱫ ᱪᱤᱠᱟᱹ ᱜᱟᱱᱚᱜᱼᱟ, ᱚᱱᱟ ᱜᱮᱭ ᱵᱷᱟᱹᱵᱤᱛ ᱮᱫᱟ᱾ ᱠᱟᱛᱷᱟ ᱠᱟᱛᱷᱟ ᱛᱮ ᱦᱟᱱᱟ ᱫᱷᱟᱣ ᱥᱩᱢᱤ ᱟᱡ ᱦᱟᱛᱚᱢ ᱢᱟᱢᱞᱟ ᱨᱮᱱᱟᱜ ᱠᱟᱛᱷᱟᱭ ᱞᱟᱹᱭ ᱯᱷᱤᱨᱟᱹᱣ ᱟᱫᱮᱭᱟ᱾ ᱵᱟᱝᱢᱟ ᱢᱟᱢᱞᱟ ᱠᱟᱛᱮ ᱟᱠᱚ ᱦᱚᱸ ᱟᱹᱰᱤᱜᱟᱱ ᱦᱟᱥᱟ ᱠᱚ ᱧᱟᱢ ᱨᱩᱣᱟᱹᱲ ᱟᱠᱟᱫᱟ᱾ ᱯᱟᱱᱩ ᱟᱨ ᱮᱨᱟ ᱥᱩᱢᱤ ᱟᱹᱰᱤ ᱩᱛᱟᱹᱨ ᱜᱟᱞᱢᱟᱨᱟᱣ ᱛᱟᱭᱚᱢ ᱢᱟᱢᱞᱟ ᱠᱤᱱ ᱡᱚᱲᱟᱣ ᱠᱮᱫᱟ᱾ ᱱᱳᱴᱤᱥ ᱦᱮᱡ ᱮᱦᱚᱵ ᱮᱱᱟ᱾ ᱢᱟᱱᱩ ᱢᱟ ᱟᱹᱰᱤ ᱵᱷᱟᱹᱵᱤᱛ ᱨᱮᱭ ᱯᱟᱲᱟᱣ ᱮᱱᱟ᱾ ᱟᱡ ᱦᱩᱰᱤᱧ ᱵᱚᱭᱦᱟ ᱥᱟᱢᱟᱱᱱᱚ ᱢᱩᱱᱜᱟᱹ ᱫᱟᱨᱮ ᱨᱮᱱᱟᱜ ᱟᱲᱟᱜ ᱥᱟᱠᱟᱢ ᱡᱚ ᱤᱫᱤ ᱠᱟᱛᱮ ᱢᱟᱢᱞᱟ᱾ ᱟᱡ ᱦᱚᱸᱭ ᱢᱚᱱᱮ ᱜᱚᱴᱟ ᱠᱮᱫᱟ, ᱢᱟᱢᱞᱟ ᱜᱮ ᱪᱟᱞᱟᱣ ᱦᱚᱪᱚᱣᱟᱱ᱾ ᱠᱷᱟᱱ ᱟᱡ ᱦᱚᱸ ᱢᱤᱫ ᱩᱠᱤᱞᱮ ᱥᱟᱵ ᱟᱱᱟ᱾ ᱱᱚᱝᱠᱟ ᱜᱮ ᱱᱳᱴᱤᱥ ᱦᱤᱡᱩᱜᱼᱟ ᱟᱨ ᱡᱮ ᱡᱟᱨ ᱦᱳᱲᱳ ᱪᱟᱣᱞᱮ ᱵᱟᱝᱠᱷᱟᱱ ᱢᱮᱨᱚᱢ ᱵᱷᱤᱲᱤ ᱟᱹᱠᱷᱨᱤᱧ ᱠᱟᱛᱮ ᱢᱟᱢᱞᱟ ᱠᱤᱱ ᱪᱟᱞᱟᱣᱟ᱾ ᱯᱟᱱᱩᱭᱤᱡ ᱩᱠᱤᱞ ᱢᱟ ᱦᱮᱸᱜᱮ, ᱢᱟᱱᱩᱭᱤᱡ ᱩᱠᱤᱞ ᱦᱚᱸ ᱰᱤᱜᱽᱨᱤᱭᱟᱢᱟᱹᱧ ᱞᱟᱹᱭ ᱠᱟᱛᱮ ᱵᱷᱟᱜᱮ ᱜᱮ ᱠᱟᱹᱣᱰᱤ ᱠᱤᱱ ᱪᱩᱯᱩᱫ ᱡᱚᱝ ᱟᱱᱟ᱾ ᱱᱚᱝᱠᱟ ᱠᱟᱛᱮ ᱢᱟᱢᱞᱟ ᱢᱟᱢᱞᱟ ᱛᱮ 12 ᱵᱚᱪᱷᱚᱨ ᱢᱟᱢᱞᱟ ᱦᱩᱭᱱᱟ᱾ ᱤᱱ ᱛᱮᱫᱚ ᱯᱟᱱᱩ ᱨᱤᱱ ᱥᱟᱱᱟᱢ ᱡᱤᱱᱤᱥ ᱯᱟᱹᱛᱤ ᱠᱚ ᱪᱟᱵᱟᱭᱮᱱ ᱛᱟᱭᱟ᱾ ᱱᱤᱛᱚᱜ ᱫᱚ ᱟᱫᱚ ᱦᱟᱥᱟ ᱵᱟᱭ ᱟᱹᱠᱷᱨᱤᱧ ᱞᱮᱠᱷᱟᱱ ᱢᱟᱢᱞᱟ ᱪᱟᱞᱟᱣ ᱦᱚᱸ ᱢᱩᱥᱠᱤᱞ ᱟᱠᱟᱱ ᱛᱟᱭᱟ᱾ ᱱᱚᱛᱮ ᱚᱲᱟᱜ ᱨᱮᱢᱟ ᱠᱟᱹᱴᱤᱡ ᱠᱟᱹᱴᱤᱡ ᱜᱤᱫᱟᱹᱨ, ᱛᱤᱨᱮ ᱠᱟᱹᱢᱤ ᱟᱹᱜᱩᱭᱟᱭ ᱛᱚᱵᱮ ᱮᱱᱟ ᱫᱟᱠᱟ᱾ ᱢᱟᱱᱩ ᱨᱤᱱ ᱫᱚ ᱜᱤᱫᱟᱹᱨ ᱠᱚ ᱦᱟᱨᱟ ᱟᱠᱟᱱ ᱠᱷᱟᱹᱛᱤᱨ ᱦᱟᱥᱟ ᱠᱚᱫᱚ ᱵᱟᱭ ᱵᱚᱱᱫᱚᱠ ᱟᱠᱟᱫᱟ᱾ ᱛᱚᱵᱮ ᱢᱮᱨᱚᱢ ᱵᱷᱤᱰᱤ ᱠᱚᱫᱚ ᱠᱚ ᱪᱟᱵᱟ ᱟᱠᱟᱫ ᱠᱚᱣᱟ᱾ ᱩᱱᱟᱹᱜ ᱫᱤᱱ ᱢᱟᱢᱞᱟ ᱪᱟᱞᱟᱣᱮᱱ ᱨᱮᱦᱚᱸ ᱢᱟᱢᱞᱟ ᱯᱷᱟᱭᱥᱟᱞᱟ ᱨᱮᱱᱟᱜ ᱠᱳᱱᱳ ᱤᱪᱪᱷᱟᱹ ᱜᱮ ᱵᱟᱝ ᱧᱮᱞᱚᱜ ᱠᱟᱱᱟ᱾ ᱯᱟᱱᱩ ᱢᱟ ᱟᱹᱰᱤ ᱡᱟᱞᱟ ᱨᱮᱭ ᱯᱟᱲᱟᱣ ᱟᱠᱟᱱᱟ᱾ ᱤᱧ ᱛᱮᱫᱚ ᱢᱩᱱᱜᱟᱹ ᱫᱟᱨᱮ ᱦᱚᱸ ᱜᱟᱸᱰᱟᱨ ᱠᱚ ᱡᱚᱢ ᱜᱚᱡ ᱠᱮᱫᱟ᱾ ᱵᱤᱪᱟᱹᱨ ᱫᱚ ᱩᱠᱩᱨ ᱦᱩᱭᱩᱜ ᱠᱟᱱ? ᱱᱚᱛᱮ ᱟᱨᱦᱚᱸ ᱱᱳᱴᱤᱥ ᱥᱮᱴᱮᱨᱮᱱᱟ, ᱱᱮᱥ ᱵᱟᱨ ᱥᱮᱨᱢᱟ ᱦᱳᱲᱳ ᱨᱚᱦᱚᱭ ᱵᱟᱝ ᱦᱩᱭ ᱟᱠᱟᱱ ᱠᱷᱟᱹᱛᱤᱨ ᱠᱟᱹᱢᱤ ᱠᱟᱡᱽ ᱠᱚᱦᱚᱸ ᱟᱥᱳᱲ ᱟᱠᱟᱱᱟ᱾ ᱢᱟᱢᱞᱟ ᱪᱟᱞᱟᱣ ᱯᱟᱱᱩᱣᱟᱜ ᱟᱹᱰᱤ ᱢᱩᱥᱠᱤᱞ ᱟᱠᱟᱱᱟ᱾ ᱩᱭᱦᱟᱹᱨ ᱵᱷᱟᱵᱽᱱᱟ ᱛᱮ ᱯᱟᱱᱩ ᱦᱟᱲᱟᱢ ᱱᱮᱛᱟᱨ ᱫᱚ ᱦᱟᱺᱰᱤ ᱯᱟᱹᱣᱨᱟᱹ ᱧᱩ ᱦᱚᱸᱭ ᱵᱟᱹᱲᱛᱤ ᱟᱠᱟᱫᱟ᱾ ᱵᱟᱝ ᱵᱟᱝ ᱛᱮ ᱱᱳᱴᱤᱥ ᱨᱮᱱᱟᱜ ᱫᱤᱱ ᱥᱮᱴᱮᱨ ᱦᱤᱡᱩᱜ ᱠᱟᱱᱟ, ᱢᱮᱱᱠᱷᱟᱱ ᱴᱟᱠᱟ ᱡᱚᱜᱟᱲ ᱨᱮᱱᱟᱜ ᱩᱠᱩᱨ ᱩᱯᱟᱹᱭ? ᱱᱚᱛᱮ ᱥᱤᱯᱩᱨᱩᱥᱟᱜ ᱠᱷᱟᱹᱯᱟᱹᱨᱤ ᱦᱚᱸ ᱵᱟᱹᱲᱛᱤᱜ ᱠᱟᱱᱟ᱾ ᱥᱩᱢᱤ ᱢᱮᱢᱮᱱ ᱠᱟᱱᱟ, ᱡᱟᱦᱟᱸ ᱞᱮᱠᱟ ᱛᱮᱜᱮ ᱞᱟᱝ ᱰᱤᱜᱽᱨᱤ ᱜᱮᱭᱟ᱾ ᱯᱟᱱᱩ ᱢᱟᱭ ᱞᱟᱸᱜᱟ ᱟᱠᱟᱱᱟ᱾ ᱜᱟᱯᱟ ᱫᱚ ᱢᱟᱢᱞᱟ ᱪᱟᱞᱟᱜ ᱫᱤᱱ᱾ ᱵᱮᱲᱟᱭ ᱰᱩᱵᱩᱡ ᱟᱠᱟᱱᱟ᱾ ᱱᱟᱥᱮᱱᱟᱜ ᱢᱟᱹᱪᱷᱤ ᱟᱸᱫᱷᱟᱨ ᱟᱠᱟᱱᱟ᱾ ᱢᱟᱱᱩ ᱩᱱᱫᱚ ᱯᱟᱨᱠᱚᱢ ᱨᱮ ᱫᱩᱲᱩᱵ ᱠᱟᱛᱮ ᱵᱟᱵᱮᱨᱮ ᱩᱧ ᱠᱟᱱᱟ᱾ ᱯᱟᱱᱩ ᱫᱩᱣᱟᱹᱨ ᱥᱩᱨ ᱠᱷᱚᱱ ᱠᱚᱭᱚᱜ ᱠᱟᱛᱮ ᱨᱩᱣᱟᱹᱲ ᱮᱱᱟ᱾ ᱢᱟᱱᱩ ᱫᱚ ᱯᱟᱱᱩ ᱵᱟᱭ ᱫᱤᱥᱟᱹ ᱟᱠᱟᱫᱮᱭᱟ᱾ ᱯᱟᱱᱩ ᱟᱡ ᱫᱟᱫᱟ ᱥᱟᱶ ᱢᱟᱢᱞᱟ ᱤᱫᱤ ᱠᱟᱛᱮ ᱨᱚᱯᱚᱲ ᱥᱟᱱᱟ ᱟᱠᱟᱫᱮᱭᱟ, ᱢᱮᱱᱠᱷᱟᱱ ᱪᱤᱠᱟᱹᱛᱮ ᱪᱟᱞᱟᱜᱼᱟ? ᱫᱩᱣᱟᱹᱨ ᱠᱷᱚᱱ ᱨᱩᱣᱟᱹᱲ ᱠᱟᱛᱮ ᱱᱟᱥᱮᱱᱟᱜ ᱠᱩᱰᱟᱹᱢ ᱢᱩᱪᱟᱹᱫ ᱨᱮ ᱛᱤᱸᱜᱩᱭᱮᱱᱟ᱾ ᱵᱟᱝ, ᱟᱨᱦᱚᱸᱭ ᱨᱩᱣᱟᱹᱲ ᱮᱱᱛᱮ ᱢᱟᱱᱩ ᱦᱟᱲᱟᱢᱟᱜ ᱵᱟᱠᱷᱳᱞ ᱚᱲᱟᱜ ᱮ ᱵᱚᱞᱚᱭᱮᱱᱟ ᱠᱷᱳᱜ ᱠᱷᱳᱜ ᱛᱮ᱾ ᱢᱟᱱᱩ ᱠᱚᱭᱚᱜ ᱠᱟᱛᱮ ᱜᱮᱭ ᱛᱟᱦᱮᱸᱭᱮᱱᱟ, ᱪᱮᱫᱟᱜ ᱥᱮ ᱦᱟᱱᱮ 12 ᱵᱚᱪᱷᱚᱨ ᱢᱟᱲᱟᱝ ᱵᱟᱨ ᱦᱚᱲ ᱠᱤᱱ ᱢᱤᱫ ᱴᱷᱮᱱ ᱞᱮᱱᱟ᱾ ᱟᱫᱚ ᱱᱟᱝ ᱢᱟᱱᱩ ᱯᱟᱱᱩ ᱫᱩᱲᱩᱵ ᱮ ᱢᱮᱛᱟᱫᱮᱭᱟ᱾ ᱯᱟᱱᱩ ᱠᱟᱛᱷᱟᱭ ᱮᱦᱚᱵ ᱠᱮᱫᱟ, "ᱫᱟᱫᱟ, ᱵᱟᱝ ᱵᱩᱡᱽ ᱠᱟᱛᱮ ᱤᱧ ᱢᱟᱢᱞᱟᱧ ᱡᱚᱲᱟᱣ ᱟᱠᱟᱫᱟ, ᱢᱮᱱᱠᱷᱟᱱ ᱩᱱᱫᱤᱱ ᱦᱩᱭᱱᱟ, ᱱᱤᱛᱚᱜ ᱤᱧᱟᱜ ᱥᱟᱱᱟᱢᱟᱜ ᱪᱟᱵᱟ ᱟᱠᱟᱱᱟ᱾ ᱱᱤᱛᱚᱜ ᱚᱲᱟᱜ ᱨᱮ ᱡᱚᱢᱟᱜ ᱥᱩᱫᱽᱫᱷᱟᱹ ᱪᱟᱵᱟ ᱟᱠᱟᱱ ᱛᱤᱧᱟ᱾ ᱚᱱᱟᱛᱮ ᱫᱟᱫᱟ, ᱟᱫᱚ ᱢᱟᱢᱞᱟ ᱫᱚ ᱵᱟᱝ ᱞᱟᱝ ᱪᱟᱞᱟᱜᱼᱟ, ᱵᱚᱨᱚᱝ ᱟᱞᱟᱝ ᱞᱟᱝ ᱥᱟᱹᱞᱟᱹᱭ ᱱᱟᱹᱢᱟᱹᱭᱮᱱᱟ᱾ ᱚᱱᱟ ᱞᱮᱠᱟᱛᱮ ᱢᱤᱫ ᱪᱤᱨᱠᱩᱴ ᱞᱟᱝ ᱚᱞᱟ, ᱟᱨ ᱤᱧ ᱢᱟᱢᱞᱟᱧ ᱛᱩᱞᱟᱹᱣ ᱦᱟᱛᱟᱣ ᱛᱤᱧᱟ᱾ ᱱᱩᱠᱩ ᱩᱠᱤᱞ ᱫᱚᱠᱚ ᱱᱚᱝᱠᱟᱱ ᱜᱮᱭᱟ, ᱤᱧᱟᱜ ᱟᱢᱟᱜ ᱴᱟᱠᱟ ᱡᱚᱢ ᱜᱮᱠᱚ ᱵᱟᱲᱟᱭᱟ᱾ ᱟᱫᱚ ᱵᱟᱝᱟ ᱛᱟᱞᱟᱝᱟ ᱠᱷᱟᱱ ᱢᱟᱢᱞᱟ ᱨᱮ ᱚᱠᱚᱭ ᱜᱮ ᱵᱟᱝ ᱠᱤᱱ ᱪᱟᱞᱟᱣ ᱞᱮᱱᱟ, ᱱᱳᱴᱤᱥ ᱦᱚᱸ ᱵᱚᱱᱫᱚᱭᱮᱱᱟ᱾ ᱟᱫᱚ ᱱᱮᱛᱟᱨ ᱫᱚ ᱟᱢᱤᱱ ᱟᱹᱜᱩ ᱠᱟᱛᱮ ᱠᱤᱱ ᱡᱩᱨᱤᱯ ᱠᱮᱫᱟ᱾ ᱢᱩᱱᱜᱟᱹ ᱫᱟᱨᱮ ᱫᱚ ᱥᱤᱢᱟᱹ ᱟᱲᱮ ᱨᱮᱜᱮ ᱛᱟᱦᱮᱸ ᱠᱟᱱᱟ ᱟᱨ ᱚᱱᱟᱜᱮ ᱥᱤᱢᱟᱹ ᱠᱟᱛᱮ ᱱᱟᱯᱟᱭ ᱜᱮ ᱢᱮᱱᱟᱜ ᱠᱤᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱱᱟᱯᱮ ᱠᱟᱹᱦᱱᱤ ᱚᱱᱚᱞᱤᱭᱟᱹ ᱢᱟᱹᱱ ᱵᱤᱨᱮᱱ ᱴᱩᱰᱩ ᱜᱚᱢᱠᱮᱭᱟᱜ ᱚᱞ ᱠᱟᱹᱦᱱᱤ ᱥᱤᱢᱟᱹ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾